ᱚᱠᱟ ᱥᱮᱫ ᱠᱷᱚᱡ ᱭᱟ ᱠᱤᱡᱟᱹᱨ? ᱮᱭᱟ ᱛᱟᱞᱮ, ᱦᱮᱸ᱾ ᱦᱤᱡᱩᱜ ᱠᱟᱹᱱᱟᱹᱧ ᱚᱲᱟᱜ ᱠᱷᱚᱱ ᱜᱮ᱾ ᱟᱪᱪᱷᱟ᱾ ᱟᱫᱚ ᱭᱟ, ᱦᱮᱸ᱾ ᱪᱮᱫ ᱤᱧ ᱞᱟᱹᱭ ᱢᱟ, ᱢᱤᱫᱴᱮᱱ ᱰᱤᱵᱤᱴ ᱤᱧ ᱧᱮᱞ ᱠᱮᱫᱟ᱾ ᱪᱮᱫ ᱰᱤᱵᱤᱴ ᱭᱟ? ᱰᱤᱵᱤᱴ ᱫᱚ ᱚᱱᱟ ᱵᱷᱳᱴ ᱨᱮᱭᱟᱜ ᱰᱤᱵᱤᱴ ᱫᱚ ᱵᱟᱝ᱾ ᱟᱫᱚ? ᱟᱫᱚ ᱚᱱᱟ ᱨᱮᱫᱚ ᱢᱮᱱᱫᱟᱹᱧ ᱪᱮᱫ, ᱦᱮᱸ᱾ ᱱᱩᱭ ᱥᱚᱨᱠᱟᱨ ᱜᱮ ᱟᱵᱚ ᱫᱚ ᱵᱷᱳᱴ ᱵᱚᱱ ᱮᱢᱟᱭᱟ᱾ ᱵᱟᱦ, ᱤᱧ ᱫᱚ ᱮᱠᱟᱞ ᱜᱮ ᱵᱟᱹᱧ ᱮᱢᱟᱭ ᱠᱷᱟᱡ ᱫᱚ᱾ ᱱᱩᱭ ᱪᱮᱫᱟᱜ ᱭᱟ? ᱥᱚᱨᱠᱟᱨ ᱮᱠᱟᱞ ᱜᱮ ᱵᱟᱭ ᱵᱷᱟᱜᱮᱭᱟ᱾ ᱥᱟᱞᱟ ᱱᱚᱠᱨᱤ ᱯᱷᱩᱠᱨᱤ, ᱥᱟᱞᱟ ᱪᱮᱫ ᱜᱮᱭᱟ ᱵᱟᱭ ᱮᱢᱚᱜ ᱠᱟᱱ᱾ ᱪᱤᱠᱟ ᱛᱮᱭᱟ ᱵᱟᱭ ᱮᱢᱚᱜ ᱠᱟᱱᱟ? ᱱᱩᱭ ᱥᱚᱨᱠᱟᱨ ᱜᱮᱛᱚᱭ ᱮᱢᱚᱜ ᱠᱟᱱᱟ᱾ ᱪᱮᱫ ᱮᱢᱚᱜ ᱠᱟᱱᱟ? ᱢᱟᱥᱮ ᱞᱟᱹᱭᱟᱹᱧ ᱢᱮ᱾ ᱢᱟᱭᱟ ᱭᱳᱡᱽᱱᱟᱭ ᱮᱢᱚᱜ ᱠᱟᱱᱟ ᱭᱟ᱾ ᱟᱪᱪᱷᱟ, ᱟᱨ ᱵᱟᱵᱟ ᱡᱳᱡᱽᱱᱟ ᱛᱮᱭᱟ ᱚᱠᱚᱨᱮ ᱮᱢᱚᱜ ᱠᱟᱱᱟ? ᱚᱱᱟ ᱫᱚ ᱵᱟᱭ ᱮᱢᱚᱜ ᱠᱷᱟᱡ ᱫᱚ ᱤᱧ ᱫᱚ ᱩᱱᱤ ᱫᱚ ᱵᱷᱳᱴ ᱜᱮ ᱵᱟᱹᱧ ᱵᱷᱳᱴ ᱟᱭᱟ᱾ ᱵᱟᱵᱟ ᱭᱳᱡᱽᱱᱟ, ᱥᱟᱹᱨᱤ ᱜᱮ ᱟᱢ ᱫᱚ ᱴᱷᱤᱠ ᱠᱟᱛᱷᱟ ᱜᱮᱢ ᱢᱮᱱ ᱫᱟᱭᱟ᱾ ᱮᱠᱮᱱ ᱢᱟᱭᱟ ᱭᱳᱡᱽᱱᱟ ᱜᱮ ᱮᱢᱚᱜ ᱠᱟᱱ ᱭᱟ᱾ ᱦᱮᱸ ᱛᱚ᱾ ᱟᱨ ᱤᱧ ᱢᱟᱛᱚ ᱵᱟᱹᱧ ᱧᱟᱢ ᱫᱟ᱾ ᱛᱚᱵᱮ? ᱛᱚᱵᱮ ᱭᱟ, ᱫᱮᱞᱟ ᱥᱮ, ᱟᱞᱟᱝ ᱛᱮ ᱫᱩᱲᱩᱵ ᱠᱟᱛᱮ ᱞᱟᱝ ᱜᱚᱞᱯᱷᱚ ᱞᱮᱜᱮ᱾ ᱫᱷᱟᱹᱴ, ᱵᱟᱝ ᱦᱩᱭᱩᱜᱼᱟ᱾ ᱚᱠᱚᱭᱴᱟᱜ ᱞᱟᱝ ᱮᱢᱟᱣᱟᱭᱟ? ᱵᱟᱹᱧ ᱮᱢᱚᱜ ᱠᱷᱟᱡ᱾ ᱛᱟᱞᱮ ᱭᱟ, ᱛᱤᱡᱩᱨ ᱯᱮ ᱪᱤᱠᱟᱹᱣ ᱠᱟᱱᱟ ᱛᱮᱦᱮᱧ ᱫᱚ? ᱚᱱᱟ ᱜᱮᱛᱚ ᱵᱟᱝ ᱵᱩᱡᱩᱜ ᱠᱟᱱᱟ᱾ ᱮᱠᱟᱞ ᱤᱧ ᱵᱟᱝ ᱜᱤᱧ ᱵᱷᱳᱴ ᱠᱷᱟᱡ ᱫᱚ ᱟᱢ ᱡᱟᱦᱟᱸ ᱜᱮ ᱢᱟ ᱧᱮᱞ ᱠᱤᱱ ᱢᱮ ᱦᱟᱸᱜ᱾ ᱪᱤᱠᱟ ᱵᱟᱢ ᱵᱷᱳᱴᱟ? ᱮᱭᱟ, ᱛᱟᱞᱤ, ᱵᱷᱳᱴ ᱫᱚ ᱭᱟ ᱦᱩᱭᱩᱜ ᱜᱮᱭᱟ᱾ ᱵᱟᱝ, ᱯᱷᱟᱭᱫᱟ ᱜᱮ ᱵᱟᱭ ᱮᱢᱚᱜᱼᱟ ᱠᱚᱲᱟ ᱦᱚᱲᱟᱜ, ᱵᱟᱵᱟ ᱦᱚᱲᱟᱜ ᱫᱚ ᱪᱤᱠᱟᱹᱭᱟ? ᱠᱷᱟᱹᱞᱤ ᱢᱟᱭᱟᱢ ᱢᱚᱛᱚ ᱫᱚ ᱵᱟᱝ ᱠᱟᱱᱟ᱾ ᱦᱮᱸ, ᱛᱟᱞᱮ ᱟᱨ ᱠᱷᱤᱡᱩᱨ ᱪᱤᱠᱟᱹᱣ ᱠᱟᱱᱟ ᱵᱮᱱ ᱟᱵᱮᱱ ᱫᱚ? ᱟᱪᱪᱷᱟ, ᱟᱹᱞᱤᱧ ᱞᱤᱧ ᱡᱟᱦᱟᱸ ᱠᱟᱛᱷᱟ ᱞᱤᱧ ᱨᱮᱯᱮᱡ ᱠᱟᱱᱟ, ᱦᱮᱸ, ᱦᱮᱸ᱾ ᱟᱫᱚ ᱚᱱᱟ ᱢᱟᱥᱮ ᱠᱟᱹᱴᱤᱡ ᱞᱟᱹᱭ ᱞᱤᱧ ᱯᱮ, ᱚᱠᱟ ᱴᱷᱮᱱ ᱞᱤᱧ ᱵᱷᱳᱴᱟ? ᱚ᱾ ᱢᱟ᱾ ᱦᱮᱸ᱾ ᱟᱜᱼᱥᱟᱨ ᱨᱮ ᱥᱮ ᱵᱟᱦᱟ ᱨᱮ ᱥᱮ ᱟᱨᱦᱚᱸ ᱪᱮᱫ ᱠᱚᱨᱮ ᱥᱮ ᱜᱟᱹᱰᱤ ᱠᱚᱨᱮ? ᱟᱪᱪᱷᱟ, ᱛᱚᱵᱮ ᱛᱚ ᱵᱚᱦᱚᱜ ᱵᱮᱱ ᱠᱷᱟᱴᱟᱣ ᱦᱚᱪᱚ ᱞᱮᱭᱟ ᱟᱞᱮ᱾ ᱦᱮᱸ, ᱞᱟᱹᱭ ᱟᱹᱞᱤᱧ ᱯᱮ, ᱵᱟᱠᱷᱟᱡ ᱦᱟᱱᱛᱮ ᱱᱟᱛᱮ ᱮᱴᱟᱜ ᱥᱮᱫ ᱞᱤᱧ ᱵᱷᱳᱴ ᱡᱟᱦᱟᱱ ᱞᱮᱠᱷᱟᱡ᱾ ᱚ᱾ ᱛᱚᱵᱮ ᱟᱜᱼᱥᱟᱨ ᱨᱮᱜᱮ ᱜᱤᱰᱤᱭ ᱵᱮᱱ᱾ ᱟᱜᱼᱥᱟᱨ ᱨᱮᱜᱮ? ᱦᱮᱸ᱾ ᱟᱫᱚ ᱟᱜᱼᱥᱟᱨ ᱢᱟ ᱠᱷᱟᱹᱞᱤ ᱢᱟᱭᱟ ᱭᱳᱡᱽᱱᱟ ᱜᱮ ᱮᱢᱚᱜ ᱠᱟᱱ᱾ ᱵᱟᱵᱟ ᱡᱳᱡᱽᱱᱟ ᱫᱚ ᱵᱟᱝ? ᱵᱟᱵᱟ, ᱛᱚᱵᱮ ᱢᱟ ᱟᱨᱚ ᱞᱚᱥ᱾ ᱚᱯᱚᱞ ᱵᱟᱸᱫᱟ ᱵᱟᱦᱟ ᱨᱮ ᱜᱤᱰᱤ ᱵᱮᱱ᱾ ᱵᱟ, ᱩᱱᱤ ᱫᱚ ᱤᱧ ᱫᱚ ᱵᱟᱹᱧ᱾ ᱦᱮᱸ, ᱩᱱᱤ ᱫᱚ ᱵᱟᱭ ᱵᱷᱟᱜᱮ ᱜᱮᱭᱟ᱾ ᱵᱟᱭ ᱵᱷᱟᱹᱞᱤᱭᱟ? ᱵᱟᱭ ᱵᱷᱟᱹᱜᱤᱭᱟ᱾ ᱫᱷᱩᱨ, ᱜᱩᱞᱟᱹᱡ ᱵᱟᱦᱟ ᱨᱮ ᱜᱤᱰᱤ ᱞᱮᱠᱷᱟᱱ ᱪᱤᱠᱟᱹᱜᱼᱟ? ᱜᱩᱞᱟᱹᱡ ᱵᱟᱦᱟ᱾ ᱤᱧ ᱫᱚ ᱡᱟᱦᱟᱸᱭ ᱵᱟᱵᱟ ᱡᱳᱡᱚᱱᱟᱭ ᱮᱢᱚᱜᱼᱟ, ᱩᱱᱤ ᱜᱤᱧ ᱵᱷᱳᱴ ᱚᱱᱟ ᱨᱮᱫᱚ ᱡᱚᱛᱚ ᱜᱮᱠᱚ ᱮᱢᱚᱜ ᱠᱟᱱᱟ᱾ ᱢᱟ, ᱮ ᱟᱫᱚ ᱜᱳᱞᱢᱟᱞ᱾ ᱦᱮᱸ? ᱟᱵᱮᱱ ᱛᱮᱜᱮ ᱜᱳᱞᱢᱟᱞ ᱜᱮᱭᱟ᱾ ᱴᱷᱤᱠ᱾ ᱮᱠᱫᱚᱢ ᱵᱚᱞᱮ ᱚᱱᱟ ᱫᱚ ᱟᱵᱮᱱ ᱜᱮ ᱵᱤᱪᱟᱹᱨ ᱡᱚᱝᱟᱱ ᱢᱮ ᱵᱟᱹᱵᱩ᱾ ᱢᱟ᱾ ᱛᱟᱞᱮ ᱠᱷᱤᱡᱩᱨ ᱟᱵᱮᱱ ᱚᱱᱟ ᱵᱩᱡᱷᱟᱹᱣ ᱡᱚᱝᱟᱱ ᱵᱮᱱ᱾ ᱟᱹᱞᱤᱧ ᱫᱚ ᱟᱞᱮ ᱫᱟᱨᱟᱭ ᱫᱚ ᱵᱟᱝ ᱦᱩᱭᱩᱜᱼᱟ᱾ ᱢᱩᱥᱠᱤᱞ ᱠᱟᱛᱷᱟ᱾ ᱱᱩᱠᱩ ᱦᱚᱸ ᱵᱟᱠᱚ ᱞᱟᱹᱭᱟᱜ ᱞᱟᱝᱟ᱾ ᱪᱮᱫ ᱞᱟᱝ ᱪᱤᱠᱟᱹᱭᱟ? ᱛᱚᱵᱮ ᱵᱷᱳᱴ ᱦᱩᱭᱩᱜᱼᱟ, ᱤᱱ ᱦᱤᱞᱳᱜ ᱜᱮ ᱟᱞᱟᱝ ᱫᱚᱞᱟᱝ ᱵᱷᱳᱴᱟ᱾ ᱵᱟᱦ, ᱪᱤᱱᱛᱟᱹ ᱵᱷᱟᱵᱽᱱᱟ ᱦᱩᱭ ᱞᱮᱱ ᱜᱮ᱾ ᱛᱟᱪᱷᱟᱲᱟ ᱠᱳᱱᱳ ᱵᱟᱝ ᱵᱩᱡᱷᱟᱹᱜ ᱠᱟᱱᱟ ᱭᱟ᱾ ᱱᱩᱭ ᱦᱚᱲ ᱫᱚ ᱚᱠᱚᱭ ᱠᱟᱱᱟᱭ ᱵᱷᱟᱞᱟ? ᱢᱤᱫ ᱦᱚᱲ ᱠᱟᱱᱟᱭ ᱥᱮ ᱵᱟᱨ ᱠᱟᱱᱟᱭ? ᱦᱟᱯᱮ ᱥᱮ ᱪᱚᱥᱢᱟ ᱛᱚ ᱠᱟᱛᱮᱧ ᱧᱮᱞᱟ᱾ ᱵᱟᱨᱭᱟ ᱵᱚᱦᱚᱜ ᱛᱟᱭ, ᱵᱟ ᱯᱩᱱᱭᱟ ᱠᱟᱴᱟ ᱛᱟᱭ᱾ ᱤ ᱱᱚᱜᱼᱚᱭ ᱫᱟᱫᱤ ᱜᱚᱜᱚᱭ ᱪᱤᱠᱟᱹᱣ ᱟᱠᱟᱫᱟᱭ ᱱᱚᱣᱟ ᱠᱟᱴᱟ ᱫᱚ? ᱵᱟ, ᱱᱩᱭ ᱦᱚᱲ ᱫᱚ ᱯᱩᱱᱭᱟ ᱠᱟᱴᱟ ᱛᱟᱭ, ᱵᱟᱨᱭᱟ ᱵᱚᱦᱚᱜ ᱛᱟᱭ᱾ ᱦᱟᱯᱮ ᱥᱮ ᱢᱚᱡᱽ ᱛᱮᱧ ᱧᱮᱞᱟᱭ᱾ ᱵᱟᱨ ᱦᱚᱲ ᱜᱮᱭᱟ ᱠᱤᱱ᱾ ᱟᱪᱪᱷᱟ᱾ ᱦᱮᱸᱫᱮᱭᱟ ᱠᱷᱤᱡᱩᱨ ᱟᱨ ᱛᱟᱞᱤ, ᱪᱮᱫ ᱭᱟ ᱱᱚᱝᱠᱟ ᱫᱚᱵᱮᱱ ᱜᱤᱛᱤᱡ ᱟᱠᱟᱱᱟ ᱱᱚᱰᱮ ᱛᱟᱞᱟ ᱰᱟᱦᱟᱨ ᱨᱮᱫᱚ? ᱟᱪᱪᱷᱟ, ᱵᱮᱱ ᱪᱤᱠᱟᱹᱣ ᱟᱠᱟᱱᱟ ᱵᱮᱱ ᱫᱚ ᱱᱚᱰᱮ ᱛᱟᱞᱟ ᱰᱟᱦᱟᱨ ᱨᱮ? ᱤᱧ ᱫᱚᱧ ᱢᱮᱱᱫᱟ ᱯᱟᱞᱮᱱ ᱢᱤᱫ ᱦᱚᱲ ᱜᱮᱭᱟᱭ᱾ ᱟᱢ ᱫᱚ ᱱᱟ ᱵᱟᱢ ᱵᱟᱲᱟᱭᱟ ᱠᱩᱴᱤ᱾ ᱟᱪᱪᱷᱟ᱾ ᱱᱚᱣᱟ ᱫᱤᱥᱚᱢ ᱨᱮᱱᱟᱜ ᱥᱚᱢᱚᱥᱥᱟ᱾ ᱪᱮᱫ ᱥᱚᱢᱚᱥᱥᱟ ᱭᱟ? ᱱᱚᱣᱟ ᱫᱤᱥᱚᱢ ᱨᱮᱭᱟᱜ ᱞᱤᱧ ᱪᱤᱱᱛᱟᱹᱭᱮᱫᱟ᱾ ᱪᱮᱫ ᱨᱮᱭᱟᱜ ᱭᱟ ᱵᱮᱱ ᱦᱩᱫᱤᱥᱚᱜ ᱠᱟᱱᱟ ᱚᱱᱠᱟ ᱜᱤᱛᱤᱡ ᱠᱟᱛᱮ ᱫᱚ ᱟᱫᱚ? ᱟᱹᱞᱤᱧ ᱴᱷᱮᱱ ᱴᱟᱠᱟ ᱵᱟᱝ ᱛᱟᱦᱮᱱ ᱠᱟᱱᱟ, ᱪᱤᱠᱟᱹᱛᱮ? ᱴᱷᱤᱠ ᱜᱮᱭᱟ᱾ ᱚᱱᱟ ᱨᱮᱱᱟᱜ ᱜᱮᱞᱤᱧ ᱪᱤᱱᱛᱟᱹ ᱵᱷᱟᱵᱽᱱᱟᱜ ᱠᱟᱱᱟ ᱟᱨ ᱞᱤᱧ ᱜᱤᱛᱤᱡ ᱟᱠᱟᱱᱟ᱾ ᱟᱹᱞᱤᱧ ᱴᱷᱮᱱ ᱢᱟ ᱴᱟᱠᱟ ᱯᱚᱭᱥᱟ ᱜᱮ ᱵᱟᱹᱱᱩᱜ᱾ ᱟᱨ ᱵᱟᱝ ᱛᱟᱦᱮᱱ ᱠᱟᱱ᱾ ᱮᱭᱟ ᱵᱮᱱ ᱠᱟᱹᱢᱤᱭᱟ, ᱛᱚᱵᱮ ᱛᱚ ᱯᱚᱭᱥᱟ ᱫᱚᱵᱮᱱ ᱧᱟᱢᱟ᱾ ᱦᱟᱺᱰᱤ ᱧᱩ ᱞᱮᱠᱷᱟᱱ ᱦᱩᱭᱩᱜᱼᱟ? ᱵᱟᱵᱟ ᱦᱚᱲ ᱢᱟ 2 ᱴᱟᱠᱟ ᱜᱟᱱ ᱯᱚᱭᱥᱟ ᱛᱟᱦᱮᱱ ᱠᱷᱟᱱ ᱠᱷᱟᱹᱞᱤ ᱦᱟᱺᱰᱤ ᱧᱩ ᱜᱮᱯᱮ ᱫᱟᱹᱲ ᱤᱫᱤᱭᱟ, ᱠᱷᱟᱹᱞᱤ ᱦᱟᱺᱰᱤ ᱧᱩ ᱜᱮᱯᱮ ᱫᱟᱹᱲ ᱤᱫᱤᱭᱟ᱾ ᱟᱫᱚ ᱯᱚᱭᱥᱟ ᱫᱚ ᱭᱟ ᱛᱟᱦᱮᱱᱟ ᱚᱠᱟᱨᱮ? ᱚᱱᱟ ᱜᱮᱛᱚ ᱞᱤᱧ ᱪᱤᱱᱛᱟᱹᱜ ᱠᱟᱱᱟ ᱡᱮ ᱟᱹᱞᱤᱧ ᱴᱷᱮᱱ ᱫᱚ ᱴᱟᱠᱟ ᱪᱮᱫᱟᱜ ᱵᱟᱝ ᱛᱟᱦᱮᱱ ᱠᱟᱱᱟ᱾ ᱚ, ᱚᱱᱟ ᱭᱟ ᱵᱮᱱ ᱪᱤᱱᱛᱟᱹᱜ ᱠᱟᱱᱟ ᱞᱟᱫᱤ ᱜᱚᱜᱚ ᱜᱤᱛᱤᱡ ᱠᱟᱛᱮ᱾ ᱯᱚᱭᱥᱟ ᱠᱟᱢᱟᱣ ᱨᱮᱭᱟᱜ ᱥᱚᱢᱚᱥᱭᱟ᱾ ᱛᱤᱥ ᱠᱷᱚᱡ ᱭᱟ ᱟᱫᱚ ᱱᱚᱣᱟ ᱫᱚᱵᱮᱱ ᱪᱤᱱᱛᱟᱹ ᱵᱷᱟᱵᱽᱱᱟᱜ ᱠᱟᱱᱟ? ᱟᱨ ᱩᱱᱟᱹᱜ ᱫᱤᱱ ᱫᱚ ᱭᱟ ᱪᱮᱫ ᱵᱮᱱ ᱪᱮᱠᱟᱭᱮᱫ ᱛᱟᱦᱮᱱᱟ? ᱟᱹᱞᱤᱧ ᱮᱱᱟᱱ ᱜᱚᱴᱟ ᱵᱮᱲᱟ ᱞᱤᱧ ᱪᱤᱱᱛᱟᱹᱜ ᱠᱟᱱᱟ᱾ ᱜᱚᱴᱟ ᱫᱤᱱ ᱵᱷᱳᱨ ᱞᱤᱧ ᱪᱤᱱᱛᱟᱹ ᱵᱷᱟᱵᱽᱱᱟᱭᱮᱫᱟ᱾ ᱟᱵᱮᱱ ᱛᱟᱞᱤ ᱟᱨ ᱠᱷᱤᱡᱩᱨ ᱥᱟᱶ ᱫᱚᱭᱟ ᱪᱟᱸᱫᱚ ᱵᱚᱸᱜᱟ ᱦᱚᱸ ᱵᱟᱭ ᱫᱟᱲᱮᱭᱟᱜᱼᱟ᱾ ᱟᱹᱞᱤᱧ ᱧᱮᱞ ᱛᱮᱜᱮ ᱛᱚ ᱱᱟ ᱠᱩᱴᱤᱥ, ᱴᱚᱭᱟ, ᱵᱚᱠᱟ, ᱩᱞᱞᱩᱭ ᱵᱮᱱᱟᱣ ᱟᱠᱟᱫ ᱠᱚᱣᱟ ᱪᱟᱸᱫᱚ ᱵᱚᱸᱜᱟ ᱫᱚ, ᱵᱩᱡᱷᱟᱹᱣ ᱠᱮᱫᱟᱢ? ᱱᱚᱜᱼᱚᱭ ᱭᱟ ᱯᱟᱭᱥᱟ ᱠᱟᱢᱟᱣ ᱨᱮᱱᱟᱜ ᱛᱟᱹᱨᱤᱠᱟ᱾ ᱩᱠᱩᱨ ᱭᱟ? ᱤᱧ ᱫᱚ ᱞᱟᱹᱴᱩ ᱯᱚᱭᱥᱟ ᱠᱟᱢᱟᱣ ᱨᱮᱱᱟᱜ ᱤᱧ ᱛᱟᱹᱨᱤᱠᱟᱧ ᱦᱩᱫᱤᱥ ᱮᱫᱟ᱾ ᱛᱤᱱᱟᱹᱜ ᱞᱟᱹᱴᱩ? ᱡᱮᱢᱚᱱ ᱯᱟᱭᱥᱟ ᱫᱚ ᱟᱡᱛᱮ ᱟᱵᱚ ᱴᱷᱮᱱ ᱟᱹᱛᱩ ᱦᱤᱡᱩᱜ, ᱩᱱᱟᱹᱜ ᱞᱟᱹᱴᱩ᱾ ᱵᱟᱭᱜᱟᱱ᱾ ᱟᱫᱚ ᱭᱟ, ᱯᱟᱭᱥᱟ ᱫᱚ ᱟᱡ ᱛᱮᱫᱚ ᱪᱤᱠᱟ ᱦᱤᱡᱩᱜᱼᱟ? रुको ज़रा, सबर करो। ᱱᱚᱜᱼᱚᱭ ᱛᱟᱢ ᱟᱢᱟᱜ ᱞᱟᱹᱴᱩ ᱛᱟᱹᱨᱤᱠᱟ, ᱞᱟᱹᱴᱩ ᱦᱩᱫᱤᱥ᱾ ᱟᱭᱰᱤᱭᱟ᱾ ᱟᱵᱚ ᱯᱮ ᱦᱚᱲ ᱢᱤᱞᱟᱹᱣ ᱠᱟᱛᱮ ᱵᱚᱱ ᱵᱤᱡᱽᱱᱮᱥᱟ᱾ ᱪᱮᱫ ᱵᱤᱡᱽᱱᱮᱥ? ᱟᱛᱳ ᱠᱚ ᱦᱚᱲ ᱠᱚᱨᱮ ᱡᱟᱦᱟᱱᱟᱜ ᱥᱟᱞᱦᱟ ᱠᱚᱵᱚᱱ ᱮᱢᱟ ᱠᱚᱣᱟ᱾ ᱪᱮᱫ ᱨᱮᱭᱟᱜ ᱥᱟᱞᱦᱟᱢ ᱮᱢᱟ ᱠᱚᱣᱟ? ᱡᱟᱦᱟᱸ ᱫᱚ ᱟᱵᱚ ᱯᱮᱱᱮ ᱦᱚᱲ ᱵᱟᱵᱚᱱ ᱵᱟᱲᱟᱭᱟ, ᱚᱱᱟ ᱥᱟᱞᱦᱟ ᱵᱚᱱ ᱮᱢᱟ ᱠᱚᱣᱟ, ᱚᱱᱟ ᱵᱚᱱ ᱵᱤᱡᱽᱱᱮᱥ ᱦᱚᱪᱚ ᱠᱚᱣᱟ᱾ ᱵᱩᱡᱷᱟᱹᱣ ᱠᱮᱫᱟ ᱵᱮᱱ? ᱡᱟᱦᱟᱸ ᱵᱤᱡᱽᱱᱮᱥ ᱱᱚᱣᱟ ᱫᱷᱟᱹᱨᱛᱤ ᱨᱮᱜᱮ ᱵᱟᱹᱱᱩᱜᱼᱟ, ᱚᱱᱟ ᱵᱤᱡᱽᱱᱮᱥ ᱵᱚᱱ ᱪᱟᱞᱟᱣᱟ᱾ ᱪᱤᱠᱟᱛᱮ ᱵᱷᱟᱞᱟ ᱵᱟᱝ ᱪᱟᱞᱟᱜ ᱛᱟᱵᱚᱱᱟ? ᱮᱠᱫᱚᱢ ᱪᱟᱞᱟᱜ ᱛᱟᱵᱚᱱᱟ᱾ ᱦᱚᱲ ᱵᱚᱱ ᱵᱮᱱᱟᱣ ᱠᱚᱣᱟ᱾ ᱪᱟᱞᱟᱣ ᱞᱮᱱᱠᱷᱟᱱ ᱟᱹᱰᱤ ᱱᱟᱯᱟᱭ ᱦᱩᱭᱩᱜᱼᱟ᱾ ᱦᱮᱞᱳ, ᱤᱧ ᱫᱚ ᱢᱤᱫᱴᱮᱱ ᱱᱚᱠᱨᱤ ᱫᱚᱨᱠᱟᱨ, ᱵᱟᱠᱷᱟᱡ ᱪᱮᱫ ᱤᱧ ᱪᱤᱠᱟᱹᱭᱟ? ᱱᱚᱠᱨᱤ ᱫᱚᱨᱠᱟᱨ? ᱛᱚᱵᱮ ᱱᱚᱠᱨᱤ ᱥᱮᱸᱫᱽᱨᱟᱭ ᱢᱮ᱾ ᱚᱠᱟᱨᱮ? ᱡᱟᱦᱟᱸ ᱨᱮ ᱱᱩᱠᱨᱤ ᱧᱟᱢᱚᱜ ᱚᱸᱰᱮ᱾ ᱪᱤᱠᱟ ᱪᱟᱞᱟᱜ ᱤᱧ ᱚᱸᱰᱮ? ᱛᱟᱲᱟᱢ ᱛᱮ ᱪᱟᱞᱟᱜ ᱢᱮ ᱚᱸᱰᱮ᱾ अबे साले। A few moments later. ᱟᱢ ᱫᱚᱭᱟ, ᱦᱚᱲ ᱥᱟᱞᱦᱟᱢ ᱮᱢᱟ ᱠᱚ ᱠᱟᱱᱟ ᱥᱮ ᱦᱚᱲᱟᱜ ᱥᱚᱢᱚᱥᱥᱟᱢ ᱰᱷᱮᱨ ᱠᱟᱛᱟ ᱠᱚ ᱠᱟᱱᱟ? ᱩᱱᱤ ᱜᱟᱹᱠᱤᱭᱟᱜ ᱥᱟᱱᱟᱢ ᱥᱚᱢᱚᱥᱥᱟ ᱜᱮ ᱪᱟᱵᱟᱭᱮᱱ ᱛᱟᱭᱟ᱾ ᱪᱤᱠᱟ ᱪᱟᱵᱟᱭᱮᱱᱟ? ᱩᱱᱤ ᱦᱚᱲᱮ ᱪᱟᱞᱟᱣ ᱮᱱᱟ, ᱚᱱᱟᱛᱮ᱾ ᱚᱠᱟ ᱛᱮ ᱠᱩᱴᱤ ᱥᱮᱢ ᱤᱫᱤᱭᱮᱫ ᱞᱤᱧᱟᱹ? ᱤᱭᱟᱹ, ᱦᱟᱸᱰᱮ ᱥᱟᱦᱮᱵᱽ ᱴᱷᱮᱡ ᱤᱱᱴᱟᱨᱵᱷᱤᱭᱩ ᱫᱚ ᱵᱟᱵᱮᱱ ᱮᱢᱟ, ᱱᱚᱛᱮ ᱱᱩᱠᱨᱤ ᱫᱚ ᱪᱤᱠᱟ ᱵᱮᱱ ᱧᱟᱢᱟ? ᱪᱚᱞᱚ, ᱪᱚᱞᱚ, ᱦᱟᱸᱰᱮ, ᱦᱟᱸᱰᱮ ᱪᱚᱞᱚ᱾ ᱴᱷᱤᱠ, ᱪᱚᱞᱚ, ᱪᱚᱞᱚ᱾ ᱜᱩᱰ ᱢᱚᱨᱱᱤᱝ, ᱡᱚᱦᱟᱨ ᱥᱟᱨ᱾ ᱡᱚᱦᱟᱨ ᱥᱟᱨ, ᱡᱚᱦᱟᱨ᱾ ᱡᱚᱦᱟᱨ ᱥᱟᱨ᱾ ᱵᱟᱭᱜᱟᱱ᱾ ᱟᱢᱟᱜ ᱧᱩᱛᱩᱢ? ᱤᱧᱟᱹᱜ ᱧᱩᱛᱩᱢ ᱫᱚ ᱥᱟᱨ, ᱛᱟᱞᱮ᱾ ᱟᱨ ᱤᱧᱟᱹᱜ ᱫᱚ ᱠᱷᱤᱡᱩᱨ᱾ अबे साले। ᱟᱢᱟᱜ ᱢᱚᱦᱟᱱ ᱠᱟᱹᱢᱤ ᱫᱚ ᱪᱮᱫ ᱠᱟᱱᱟ? कोई भी काम ᱪᱩᱴᱠᱤ ᱨᱮᱧ ᱯᱟᱨᱚᱢᱟ ᱤᱧ ᱫᱚ᱾ ᱟᱪᱪᱷᱟ᱾ ᱟᱢ ᱫᱚ ᱟᱨᱦᱚᱸ ᱪᱮᱫ ᱠᱚᱢ ᱠᱟᱹᱢᱤ ᱫᱟᱲᱮᱭᱟᱜᱼᱟ? ᱦᱮᱸ, ᱦᱮᱸ, ᱡᱚᱛᱚ ᱠᱟᱹᱢᱤᱧ ᱠᱟᱹᱢᱤ ᱫᱟᱲᱮᱭᱟᱜᱼᱟ᱾ ᱢᱟ ᱞᱟᱹᱭ ᱢᱮ ᱪᱮᱫ ᱠᱚ? ᱡᱟᱦᱟᱸ ᱠᱟᱹᱢᱤ ᱨᱮ ᱛᱟᱞᱮᱭ ᱜᱟᱹᱞᱛᱤᱭᱟ, ᱚᱱᱟ ᱜᱟᱹᱞᱛᱤ ᱨᱮ ᱠᱷᱤᱡᱩᱨᱮ ᱥᱚᱸᱜᱮᱭᱟ᱾